ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱹᱜᱩ ᱠᱟᱛᱮᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱪᱮᱫᱟ ᱥᱮᱧ ᱟᱸᱡᱚᱢ ᱟᱵᱚᱱᱟ ᱢᱤᱫ ᱠᱟᱹᱦᱱᱤ, ᱥᱟᱱᱛᱟᱲᱤ ᱦᱚᱲ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱞᱟᱹᱭ ᱟᱨ ᱠᱩᱞᱟᱜ ᱠᱟᱛᱷᱟ᱾ ᱠᱩᱞᱟᱹᱭ ᱟᱨ ᱠᱩᱞᱟᱜ ᱠᱟᱹᱦᱱᱤ ᱨᱮ ᱪᱮᱫ ᱥᱤᱠᱷᱱᱟᱹᱛ ᱡᱤᱱᱤᱥ ᱢᱮᱱᱟᱜᱼᱟ, ᱫᱮᱞᱟ ᱚᱱᱟ ᱵᱚᱱ ᱵᱟᱲᱟᱭ ᱞᱮᱜᱮ᱾ ᱡᱟᱦᱟᱸᱭ ᱠᱚ ᱡᱩᱫᱤ ᱱᱚᱣᱟ ᱜᱮᱭᱟᱱ ᱥᱮᱭᱟᱱ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱴᱮᱞᱤᱜᱨᱟᱢ ᱨᱮᱦᱚᱸ ᱡᱚᱭᱮᱱ ᱢᱟ᱾ ᱟᱨ ᱢᱟᱲᱟᱝ ᱠᱷᱚᱱ ᱡᱟᱦᱟᱸ ᱵᱷᱤᱰᱤᱭᱳ ᱠᱚᱨᱮᱱᱟᱜ PDF ᱠᱚ ᱧᱟᱢᱚᱜᱼᱟ, ᱚᱸᱰᱮ ᱠᱷᱚᱱ ᱦᱚᱸᱵᱚᱱ ᱧᱟᱢ ᱫᱟᱲᱮᱭᱟᱜᱼᱟ᱾ ᱫᱮᱞᱟ ᱛᱟᱦᱞᱮ, ᱛᱮᱦᱮᱧ ᱫᱚ ᱢᱤᱫ ᱠᱟᱹᱦᱱᱤ ᱟᱹᱜᱩ ᱟᱛᱮᱫ ᱜᱤᱧ ᱦᱮᱡ ᱟᱠᱟᱱᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱞᱟᱹᱭ ᱟᱨ ᱠᱩᱞᱟᱜ ᱠᱟᱛᱷᱟ᱾ ᱟᱹᱰᱤ ᱥᱮᱫᱟᱭ ᱨᱮᱭᱟᱜ ᱠᱟᱛᱷᱟ ᱠᱟᱱᱟ᱾ ᱩᱱᱫᱚ ᱢᱤᱫ ᱩᱨᱱᱤ ᱵᱤᱨ ᱨᱮ ᱢᱤᱫ ᱡᱟᱴᱟ ᱠᱩᱞᱮ ᱛᱟᱦᱮᱱ ᱠᱟᱱᱟ᱾ ᱩᱱᱤᱜᱮ ᱚᱱᱟ ᱩᱨᱱᱤ ᱵᱤᱨ ᱨᱤᱱ ᱨᱟᱡᱽ ᱨᱟᱡᱟ ᱫᱚ᱾ ᱢᱤᱫ ᱫᱤᱱ ᱫᱚ ᱡᱟᱴᱟ ᱠᱩᱞᱮ ᱢᱚᱱᱮ ᱠᱮᱫᱟᱭ, ᱟᱡ ᱫᱚ ᱵᱤᱨ ᱨᱮᱱ ᱨᱟᱡᱟ ᱠᱟᱱᱟᱭ, ᱮᱱᱠᱷᱟᱱ ᱟᱡᱛᱮ ᱥᱮᱸᱫᱽᱨᱟ ᱠᱟᱛᱮᱱ ᱡᱚᱢᱟᱜ ᱫᱚ ᱴᱷᱤᱠ ᱠᱟᱛᱷᱟ ᱫᱚ ᱵᱟᱝ ᱠᱟᱱᱟ᱾ ᱵᱤᱨ ᱨᱮᱱ ᱡᱤᱭᱟᱹᱞᱤ ᱠᱚᱜᱮ ᱚᱱᱟ ᱨᱮᱭᱟᱜ ᱵᱷᱟᱹᱨᱭᱟᱹ ᱫᱚᱠᱚ ᱜᱚᱜ ᱦᱩᱭᱩᱜ ᱛᱟᱠᱚᱣᱟ᱾ ᱱᱚᱝᱠᱟ ᱢᱚᱱᱮ ᱠᱟᱛᱮᱱ ᱩᱱᱤ ᱫᱚ ᱵᱤᱨ ᱨᱮᱱ ᱥᱟᱱᱟᱢ ᱡᱤᱭᱟᱹᱞᱤ ᱵᱟᱲᱟᱭ ᱦᱚᱪᱚ ᱠᱮᱫ ᱠᱚᱣᱟᱭ᱾ ᱟᱡ ᱫᱚ ᱟᱫ ᱥᱮᱸᱫᱽᱨᱟ ᱠᱟᱛᱮᱱ ᱦᱟᱹᱱᱤ ᱱᱟᱹᱭ ᱡᱤᱭᱟᱹᱞᱤ ᱫᱚ ᱵᱟᱭ ᱡᱚᱢ ᱠᱚᱣᱟ᱾ ᱵᱤᱨ ᱨᱮᱱ ᱡᱤᱭᱟᱹᱞᱤ ᱠᱚᱜᱮ ᱯᱟᱹᱨᱤ ᱯᱟᱹᱨᱤ ᱛᱮ ᱢᱤᱢᱤᱫ ᱦᱚᱲ ᱢᱤᱢᱤᱫ ᱫᱤᱱ ᱟᱡ ᱴᱷᱮᱫ ᱠᱚ ᱦᱤᱡᱩᱜᱼᱟ ᱟᱨ ᱟᱡ ᱩᱱᱠᱩᱭ ᱡᱚᱢ ᱠᱚᱣᱟ᱾ ᱱᱚᱣᱟ ᱠᱟᱛᱷᱟ ᱟᱸᱡᱚᱢ ᱠᱟᱛᱮᱱ ᱵᱤᱨ ᱨᱮᱱ ᱡᱤᱭᱟᱹᱞᱤ ᱫᱚ ᱫᱚᱢᱮ ᱜᱮᱠᱚ ᱵᱚᱛᱚᱨᱮᱱᱟ᱾ ᱢᱮᱱᱠᱷᱟᱱ ᱪᱮᱫ ᱟᱫᱚ ᱠᱚ ᱪᱤᱠᱟᱹᱭᱟ? ᱵᱟᱝᱢᱟ ᱢᱮᱱ ᱵᱟᱝ ᱜᱟᱱᱚᱜ ᱠᱟᱱᱟ᱾ ᱟᱫᱚ ᱡᱟᱴᱟ ᱠᱩᱞᱟᱜ ᱠᱟᱛᱷᱟ ᱞᱮᱠᱟᱛᱮ ᱫᱤᱱᱟᱹᱢ ᱜᱮ ᱢᱤᱢᱤᱫᱴᱟᱝ ᱡᱤᱭᱟᱹᱞᱤ ᱟᱡ ᱴᱷᱮᱫ ᱠᱚ ᱦᱤᱡᱩᱜᱼᱟ ᱟᱨ ᱠᱩᱞ ᱫᱚ ᱩᱱᱤ ᱡᱚᱢᱮᱭᱟᱭ᱾ ᱚᱱᱠᱟᱜᱮ ᱢᱤᱫ ᱫᱤᱱ ᱫᱚ ᱢᱤᱫ ᱦᱟᱲᱟᱢ ᱠᱩᱞᱟᱹᱭ ᱟᱜ ᱯᱟᱹᱲᱤ ᱥᱮᱴᱮᱨᱮᱱ ᱛᱟᱭᱟ᱾ ᱠᱩᱞᱟᱹᱭ ᱫᱚ ᱠᱩᱞ ᱴᱷᱮᱫ ᱠᱷᱚᱱ ᱪᱤᱠᱟᱹ ᱞᱮᱠᱟᱛᱮ ᱵᱟᱧᱪᱟᱣ ᱦᱩᱭᱩᱜᱼᱟ, ᱚᱱᱟ ᱨᱮᱭᱟᱜ ᱜᱮᱭ ᱯᱩᱸᱫᱤ ᱵᱟᱲᱟᱭᱮᱫ ᱛᱟᱭᱟ᱾ ᱟᱫᱚ ᱚᱠᱟ ᱦᱤᱞᱚᱜ ᱟᱡᱟᱜ ᱠᱩᱞ ᱴᱷᱮᱫ ᱪᱟᱞᱟᱜ ᱫᱤᱱ ᱥᱮᱴᱮᱨᱮᱱᱟ, ᱤᱱ ᱦᱤᱞᱚᱜ ᱫᱚ ᱟᱹᱰᱤ ᱵᱤᱞᱚᱢ ᱠᱟᱛᱮ ᱠᱩᱞ ᱴᱷᱮᱱᱮ ᱥᱮᱴᱮᱨᱮᱱᱟᱭ᱾ ᱠᱩᱞ ᱢᱟ ᱨᱟᱹᱜᱤ ᱛᱮ ᱟᱨ ᱨᱮᱸᱜᱮᱡ ᱛᱮ ᱠᱚᱞᱚᱜ ᱵᱟᱞᱚᱜ ᱪᱟᱵᱟ ᱟᱠᱟᱱᱟ᱾ ᱟᱫᱚ ᱠᱩᱞᱟᱹᱭ ᱮ ᱥᱮᱴᱮᱨ ᱜᱚᱫ ᱮᱱ ᱠᱷᱟᱱ ᱜᱮᱭ ᱠᱩᱞᱤ ᱜᱚᱫ ᱠᱮᱫᱮᱭᱟᱭ, "ᱮ ᱠᱩᱞᱟᱹᱭ, ᱱᱩᱱᱟᱹᱜ ᱮᱢ ᱵᱤᱞᱚᱢᱮᱱ ᱫᱚ?" ᱛᱮᱞᱟᱨᱮ ᱠᱩᱞᱟᱹᱭ ᱵᱚᱛᱚᱨ ᱵᱚᱛᱚᱨ ᱛᱮ ᱢᱮᱱ ᱮᱫᱟᱭ, "ᱢᱚᱦᱟᱨᱟᱡᱟ, ᱱᱚᱣᱟ ᱩᱨᱱᱤ ᱵᱤᱨ ᱨᱮ ᱟᱢ ᱞᱮᱠᱟᱱ ᱟᱨ ᱢᱤᱫ ᱡᱟᱴᱟ ᱠᱩᱞ ᱢᱮᱱᱟᱭᱟ᱾ ᱩᱱᱤ ᱜᱮᱭ ᱟᱠᱚᱴ ᱞᱤᱫᱤᱧᱟᱭ, ᱵᱟᱭ ᱦᱮᱡ ᱦᱚᱪᱚᱣᱟᱹᱧ ᱠᱟᱱ ᱛᱟᱦᱮᱸᱫ᱾" ᱱᱚᱣᱟ ᱠᱟᱛᱷᱟ ᱟᱸᱡᱚᱢ ᱠᱟᱛᱮ ᱡᱟᱴᱟ ᱠᱩᱞ ᱫᱚᱢᱮ ᱨᱟᱹᱜᱤᱭᱮᱱᱟᱭ᱾ ᱜᱟᱨᱡᱟᱣ ᱠᱟᱛᱮᱱ ᱠᱩᱞᱤ ᱠᱮᱫᱮᱭᱟᱭ, "ᱚᱠᱟᱨᱮ ᱢᱮᱱᱟᱭᱟ ᱤᱧ ᱞᱮᱠᱟᱱ ᱡᱟᱴᱟ ᱠᱩᱞ? ᱪᱚᱞᱚ ᱥᱮ ᱯᱟᱸᱡᱟ ᱛᱩᱫᱮᱭᱟᱞᱟᱝ᱾" ᱮᱱᱠᱷᱟᱱ ᱜᱮ ᱠᱩᱞᱟᱹᱭ ᱢᱮᱱ ᱠᱮᱫᱟᱭ, "ᱦᱤᱡᱩᱜ ᱢᱮ ᱢᱚᱦᱟᱨᱟᱡᱟ, ᱤᱧ ᱥᱟᱶᱛᱮ ᱦᱤᱡᱩᱜ ᱢᱮ, ᱚᱱᱟ ᱵᱩᱫᱟᱹ ᱫᱟᱱᱟᱝ ᱜᱷᱚᱸᱜᱚᱨ ᱨᱮ ᱵᱩᱨᱩᱢ ᱟᱠᱟᱱᱟᱭ᱾" ᱟᱫᱚ ᱠᱩᱞᱟᱹᱭ ᱫᱚ ᱡᱟᱴᱟ ᱠᱩᱞ ᱢᱤᱫᱴᱟᱹᱝ ᱠᱩᱧ ᱫᱷᱟᱨᱮ ᱨᱮ ᱤᱫᱤ ᱠᱮᱫᱮᱭᱟᱭ ᱟᱨᱮ ᱢᱮᱛᱟᱫ ᱫᱮᱭᱟᱭ, "ᱢᱟᱥᱮ ᱠᱚᱭᱚᱜ ᱢᱮ, ᱟᱢ ᱞᱮᱠᱟᱱ ᱜᱮ ᱢᱤᱫ ᱦᱚᱲ ᱢᱮᱱᱟᱭᱟ᱾" ᱱᱚᱣᱟ ᱠᱟᱛᱷᱟ ᱟᱸᱡᱚᱢ ᱠᱟᱛᱮ ᱡᱟᱴᱟ ᱠᱩᱞ ᱫᱚ ᱠᱩᱧ ᱫᱟᱜ ᱥᱮᱫ ᱮ ᱠᱚᱭᱚᱜ ᱞᱮᱫ, ᱫᱟᱜ ᱨᱮ ᱟᱡᱟᱜ ᱢᱩᱴᱷᱟᱹᱱ ᱜᱮ ᱧᱮᱞ ᱧᱟᱢ ᱜᱚᱫ ᱮᱱᱟ᱾ ᱟᱨᱮ ᱢᱚᱱᱮ ᱠᱮᱫᱟᱭ, ᱯᱟᱞᱮᱱ ᱟᱡ ᱞᱮᱠᱟᱱᱤᱡ ᱜᱮ ᱚᱸᱰᱮ ᱢᱮᱱᱟᱭᱟ᱾ ᱱᱚᱣᱟ ᱩᱭᱦᱟᱹᱨ ᱠᱩᱞ ᱫᱚ ᱨᱟᱹᱜᱤ ᱛᱮ ᱠᱩᱧ ᱨᱮᱭ ᱫᱚᱱ ᱜᱚᱫ ᱠᱟᱫᱟᱭ ᱟᱨ ᱚᱸᱰᱮ ᱜᱮ ᱧᱩᱨ ᱠᱟᱛᱮᱱ ᱜᱚᱡ ᱮᱱᱟᱭ᱾ ᱱᱚᱣᱟ ᱠᱟᱹᱦᱱᱤ ᱠᱷᱚᱱ ᱱᱚᱣᱟ ᱜᱮ ᱵᱟᱰᱟᱭᱚᱜᱼᱟ, ᱵᱩᱫᱷᱤ ᱜᱮ ᱥᱟᱱᱟᱢ ᱠᱷᱚᱱ ᱥᱚᱨᱮᱥ ᱫᱟᱲᱮ ᱫᱚ᱾ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱠᱟᱹᱦᱱᱤ ᱵᱚᱱ ᱠᱩᱥᱤᱭᱟᱫᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱯᱩᱭᱞᱩ ᱫᱷᱟᱣ ᱱᱚᱣᱟ ᱪᱮᱱᱮᱞ ᱵᱚᱱ ᱧᱮᱞᱮᱜᱼᱟ ᱥᱮᱵᱚᱱ ᱧᱮᱞᱮᱜᱼᱟ ᱵᱚᱱ, ᱩᱱᱠᱩ ᱠᱚᱴᱷᱮᱱ ᱟᱨᱫᱟᱥ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾